ᱛᱚ ᱵᱤᱠᱨᱚᱢ ᱫᱟ ᱦᱟᱜ ᱡᱟᱦᱟᱸ ᱥᱚᱢᱚᱥᱥᱟ ᱦᱩᱭ ᱠᱟᱱᱟ ᱟᱵᱚ ᱥᱚᱢᱟᱡᱽ ᱨᱮᱱ ᱥᱮ ᱟᱵᱚ ᱥᱟᱱᱛᱷᱟᱞᱤ ᱯᱷᱤᱞᱢ ᱤᱱᱰᱟᱥᱴᱨᱤ ᱵᱟᱵᱚᱫ ᱛᱮ ᱥᱟᱱᱟᱢ ᱵᱚ ᱵᱟᱲᱟᱭ ᱠᱟᱱᱟ ᱟᱨ ᱟᱭᱟᱜ ᱫᱩᱠ ᱠᱚᱥᱴᱚ ᱦᱚᱸᱵᱚ ᱵᱟᱲᱟᱭ ᱫᱟᱲᱮᱭᱟᱜ ᱠᱟᱱᱟ᱾ ᱟᱨ ᱟᱹᱰᱤ ᱫᱩᱠ ᱨᱮᱜᱮ ᱢᱮᱱᱟᱭᱟ, ᱪᱮᱫᱟᱜ ᱥᱮ ᱰᱚᱠᱴᱚᱨ ᱡᱟᱦᱟᱸ ᱠᱚ ᱞᱟᱹᱭ ᱠᱮᱫᱟ, ᱟᱞᱮ ᱞᱮ ᱧᱟᱯᱟᱢ ᱮᱱᱟ ᱰᱚᱠᱴᱚᱨ ᱥᱟᱞᱟᱜ, ᱛᱚ ᱩᱱᱠᱩ ᱠᱚ ᱞᱟᱹᱭᱫᱟ ᱡᱮ 25 ᱠᱷᱚᱱ 30 ᱞᱟᱠᱷ ᱨᱮᱱᱟᱜ ᱠᱷᱚᱨᱪᱟ ᱢᱮᱱᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾ ᱥᱟᱱᱛᱟᱲᱤ ᱯᱷᱤᱞᱢ ᱤᱱᱰᱟᱥᱴᱨᱤ ᱨᱮᱱ ᱠᱚᱢᱮᱰᱤᱭᱟᱱ ᱴᱷᱚᱯᱚᱝ ᱴᱩᱰᱩ ᱢᱮᱱᱫᱚ ᱵᱤᱠᱨᱚᱢ ᱢᱟᱨᱰᱤᱭᱟᱜ ᱦᱚᱲᱢᱚ ᱟᱪᱠᱟ ᱵᱟᱹᱲᱤᱡ ᱠᱟᱱ ᱛᱟᱭᱟ᱾ ᱟᱪᱠᱟ ᱦᱚᱲᱢᱚ ᱵᱟᱹᱲᱤᱡ ᱮᱱ ᱛᱟᱭᱚᱢ ᱚᱲᱟᱜ ᱠᱷᱚᱱᱟᱜ ᱵᱳᱠᱟᱨᱳ ᱦᱚᱥᱯᱤᱴᱟᱞ ᱨᱮᱠᱚ ᱵᱷᱚᱨᱛᱤ ᱞᱮᱫᱮᱭᱟ᱾ ᱠᱷᱚᱵᱚᱨ ᱞᱮᱠᱟᱛᱮ ᱵᱟᱲᱟᱭ ᱧᱟᱢ ᱠᱟᱱᱟ ᱡᱮ ᱵᱤᱠᱨᱚᱢ ᱢᱟᱨᱰᱤ ᱫᱚ ᱞᱤᱵᱟᱨ ᱨᱮᱭᱟᱜ ᱟᱡᱟᱨ ᱛᱮ ᱥᱤᱵᱟᱹᱲ ᱦᱚᱪᱚ ᱠᱟᱱᱟᱭ, ᱡᱟᱦᱟᱸ ᱠᱷᱟᱹᱛᱤᱨ ᱛᱮ ᱩᱱᱤᱭᱟᱜ ᱦᱚᱲᱢᱚ ᱟᱹᱰᱤ ᱡᱟᱹᱥᱛᱤ ᱜᱮ ᱵᱟᱹᱲᱤᱡ ᱠᱟᱱ ᱛᱟᱭᱟ᱾ ᱵᱳᱠᱟᱨᱳ ᱠᱷᱚᱱᱟᱜ ᱨᱟᱸᱪᱤ ᱛᱮᱠᱚ ᱨᱮᱯᱷᱟᱨ ᱠᱮᱫᱮᱭᱟ ᱵᱤᱠᱨᱚᱢ ᱢᱟᱨᱟᱱᱰᱤ᱾ ᱵᱟᱲᱟᱭ ᱜᱮᱭᱟᱵᱚᱱ ᱡᱮ ᱥᱟᱱᱛᱷᱟᱞᱤ ᱯᱷᱤᱞᱢ ᱤᱱᱰᱟᱥᱴᱨᱤ ᱨᱮᱱ ᱴᱷᱚᱯᱚᱝ ᱴᱩᱰᱩᱣᱟᱜ ᱧᱩᱛᱩᱢ ᱟᱸᱡᱚᱢ ᱠᱟᱛᱮ ᱜᱚᱴᱟ ᱴᱚᱴᱷᱟ ᱨᱮᱱ ᱜᱮ ᱫᱚᱨᱥᱚᱠ ᱠᱚᱣᱟᱜ ᱟᱹᱰᱤ ᱡᱷᱟᱢᱮᱞᱟᱭ ᱧᱮᱞ ᱟᱠᱟᱱᱟ᱾ ᱛᱤᱦᱤᱧ ᱫᱩᱠ ᱵᱮᱲᱟ ᱨᱮ ᱢᱮᱱᱟᱭ ᱠᱟᱫᱮᱭᱟ ᱴᱷᱚᱯᱚᱝ ᱴᱩᱰᱩ ᱟᱨ ᱥᱳᱥᱟᱞ ᱢᱤᱰᱤᱭᱟ ᱛᱟᱞᱟᱛᱮ ᱴᱷᱚᱯᱚᱝ ᱴᱩᱰᱩ ᱫᱤᱥᱚᱢ ᱨᱮᱱ ᱦᱚᱲ ᱴᱷᱮᱱ ᱠᱟᱹᱣᱰᱤ ᱜᱚᱲᱚ ᱥᱚᱯᱚᱦᱚᱫ ᱠᱷᱚᱡ ᱠᱟᱱᱟᱭ᱾ ᱪᱮᱫ ᱮ ᱢᱮᱱ ᱠᱟᱜᱼᱟ ᱴᱷᱚᱯᱚᱝ ᱴᱩᱰᱩ, ᱟᱸᱡᱚᱢ ᱠᱟᱜ ᱞᱮᱜᱮ ᱵᱚᱱ᱾ ᱴᱷᱤᱠ ᱜᱮᱭᱟ᱾ ᱡᱚᱦᱟᱨ ᱜᱮ ᱜᱚᱢᱠᱮ ᱠᱚ᱾ ᱤᱧ ᱥᱮᱱ ᱠᱷᱚᱱ ᱥᱟᱭ ᱥᱟᱭ ᱡᱚᱦᱟᱨ᱾ ᱛᱚ, ᱟᱹᱰᱤ ᱢᱩᱥᱠᱤᱞ ᱨᱮ ᱢᱮᱱᱟᱜ ᱞᱤᱧᱟ᱾ ᱦᱚᱥᱯᱤᱴᱟᱞ ᱨᱮ, GH hospital, Bokaro steel city. ᱱᱚᱝᱠᱟᱱᱟᱜ ᱵᱮᱢᱟᱨ ᱧᱟᱢ ᱟᱠᱟᱫ ᱞᱤᱧᱟ, ᱡᱟᱦᱟᱸ ᱠᱤ ᱞᱟᱹᱭ ᱦᱚᱸ ᱵᱟᱭ ᱜᱟᱱᱚᱜᱼᱟ᱾ ᱡᱚᱱᱰᱤᱥ, ᱡᱚᱱᱰᱤᱥ ᱠᱷᱚᱱ ᱞᱟᱡ ᱯᱷᱩᱞᱟᱹᱣ, ᱚᱸᱰᱮ ᱠᱷᱚᱱ ᱵᱷᱤᱛᱤᱨ ᱨᱮᱱᱟᱜ ᱰᱟᱠᱛᱟᱨ ᱪᱮᱫ ᱠᱟᱱᱟ ᱠᱚ, ᱱᱤᱛ ᱫᱷᱟᱹᱵᱤᱡ ᱚᱯᱟᱨᱮᱥᱚᱱ ᱵᱟᱭ ᱦᱩᱭ ᱠᱟᱱᱟ᱾ ᱟᱨ ᱟᱯᱮᱭᱟᱜ ᱛᱷᱚᱲᱟ ᱥᱚᱦᱭᱳᱜᱽ ᱨᱟᱥᱤ ᱡᱟ ᱠᱤᱪᱷᱩ ᱠᱟᱛᱮ ᱜᱮ ᱡᱩᱫᱤ ᱦᱩᱭᱩᱜ ᱛᱟᱯᱮ ᱠᱷᱟᱱ, ᱵᱷᱮᱡᱟ ᱟᱹᱞᱤᱧ ᱯᱮ᱾ ᱟᱹᱞᱤᱧ ᱯᱟᱦᱴᱟ ᱥᱮᱫ ᱠᱷᱚᱱ ᱟᱯᱮᱭᱟᱜ ᱠᱟᱴᱟ ᱡᱟᱸᱜᱟ ᱡᱟᱹᱯᱩᱫ ᱡᱚᱦᱟᱨ ᱛᱟᱦᱮᱱᱟ᱾ ᱪᱮᱫᱟᱜ ᱥᱮ ᱟᱹᱞᱤᱧ ᱴᱷᱮᱱ ᱡᱟ ᱮᱢᱟᱱ ᱛᱟᱦᱮᱸ ᱠᱟᱱᱟ, ᱮᱢᱟᱱ ᱠᱚᱦᱚᱸ ᱞᱤᱧ ᱪᱟᱵᱟ ᱟᱠᱟᱫᱼᱟ᱾ ᱟᱨ ᱱᱚᱣᱟ ᱡᱤᱱᱤᱥᱴᱟᱜ ᱡᱩᱫᱤ ᱯᱮ ᱵᱷᱮᱡᱟ ᱟᱹᱞᱤᱧ ᱠᱷᱟᱱ, ᱥᱚᱦᱭᱳᱜᱽ ᱨᱟᱥᱤ ᱦᱤᱥᱟᱹᱵ ᱛᱮ ᱟᱯᱮ ᱫᱚ ᱵᱷᱚᱜᱚᱵᱟᱱ ᱵᱟᱨᱟᱵᱟᱨᱤ ᱞᱤᱧ ᱢᱟᱱᱟᱣ ᱵᱟᱛᱟᱣ ᱯᱮᱭᱟ᱾ ᱱᱚᱣᱟ ᱵᱟᱹᱲᱛᱤ ᱵᱟᱹᱞᱤᱧ ᱨᱚᱲ ᱫᱟᱲᱮᱭᱟᱜ ᱠᱟᱱᱟ, ᱥᱟᱦᱮᱫ ᱵᱚᱱᱫᱚ ᱵᱚᱱᱫᱚ ᱞᱤᱧ ᱵᱩᱡᱷᱟᱹᱣᱮᱫᱼᱟ᱾ ᱚᱱᱟ ᱠᱷᱟᱹᱛᱤᱨ ᱱᱚᱰᱮ ᱜᱮᱞᱤᱧ ᱛᱷᱩᱠᱩᱢᱮᱜᱼᱟ᱾ ᱟᱸᱡᱚᱢ ᱠᱮᱫᱟ ᱵᱚᱱ ᱵᱤᱠᱨᱚᱢ ᱢᱟᱨᱰᱤᱭᱟᱜ ᱢᱚᱪᱟᱛᱮ ᱡᱮ ᱟᱡ ᱯᱩᱭᱞᱩ ᱫᱚ ᱡᱚᱱᱰᱤᱥ ᱧᱟᱢ ᱞᱮᱫᱮᱭᱟ᱾ ᱡᱚᱱᱰᱤᱥ ᱧᱟᱢ ᱮᱱ ᱛᱟᱭᱚᱢ ᱩᱱᱤ ᱵᱟᱹᱭ ᱵᱟᱹᱭ ᱛᱮ ᱠᱟᱹᱦᱤᱞ ᱤᱫᱤᱭᱮᱱᱟᱭ ᱟᱨ ᱱᱤᱛ ᱦᱚᱲᱢᱚ ᱟᱹᱰᱤ ᱜᱮ ᱵᱟᱹᱲᱤᱡ ᱠᱟᱱ ᱛᱟᱭᱟ᱾ ᱟᱡ ᱵᱮᱥ ᱵᱟᱭ ᱵᱩᱡᱷᱟᱹᱣ ᱫᱟᱭ᱾ ᱚᱱᱟ ᱞᱟᱹᱜᱤᱫ ᱛᱮ ᱫᱤᱥᱚᱢ ᱨᱮᱱ ᱦᱚᱲ ᱴᱷᱮᱱ ᱠᱟᱹᱣᱰᱤ ᱜᱚᱲᱚ ᱥᱚᱯᱚᱦᱚᱫ ᱞᱟᱹᱜᱤᱫ ᱛᱮ ᱟᱨᱫᱟᱥ ᱠᱟᱱᱟᱭ, ᱡᱟᱛᱮ ᱩᱱᱤ ᱱᱟᱯᱟᱭ ᱥᱟᱹᱦᱤᱡ ᱛᱮ ᱛᱤᱠᱪᱷᱟᱹ ᱦᱚᱪᱚ ᱫᱟᱲᱮᱭᱟᱜ ᱢᱟᱭ᱾ ᱵᱤᱠᱨᱚᱢ ᱢᱟᱨᱰᱤ ᱟᱡᱟᱨ ᱛᱮ ᱥᱤᱵᱟᱹᱲ ᱦᱚᱪᱚ ᱟᱠᱟᱱᱟ, ᱱᱚᱣᱟ ᱨᱮᱭᱟᱜ ᱠᱷᱚᱵᱚᱨ ᱜᱚᱴᱟ ᱫᱤᱥᱚᱢ ᱨᱮ ᱱᱤᱛ ᱯᱟᱥᱱᱟᱣ ᱠᱟᱱᱟ ᱟᱨ ᱟᱹᱰᱤ ᱴᱷᱟᱶ ᱠᱷᱚᱱ ᱜᱮ ᱱᱤᱛ ᱦᱚᱲ ᱩᱱᱤᱭᱟᱜ ᱮᱠᱟᱣᱩᱱᱴ ᱨᱮ ᱯᱚᱭᱥᱟ ᱠᱚ ᱠᱩᱞᱮᱫ ᱠᱟᱱᱟ᱾ ᱥᱟᱶ ᱥᱟᱶᱛᱮ ᱡᱟᱦᱟᱸ ᱥᱠᱮᱱᱟᱨ ᱟᱯᱮ ᱥᱠᱨᱤᱱ ᱨᱮᱯᱮ ᱧᱮᱞ ᱧᱟᱢᱮᱫ ᱠᱟᱱᱟ, ᱱᱚᱣᱟ ᱥᱠᱮᱱᱟᱨ ᱛᱮ ᱟᱹᱰᱤ ᱜᱟᱱ ᱦᱚᱲ ᱢᱤᱫ ᱫᱷᱟᱣ ᱛᱮ ᱠᱟᱹᱣᱰᱤ ᱠᱚ ᱠᱩᱞ ᱟᱠᱟᱫ ᱛᱮ ᱮᱠᱟᱣᱩᱱᱴ ᱨᱮ ᱱᱟᱥᱮᱭᱟᱜ ᱯᱨᱚᱵᱞᱮᱢ ᱦᱩᱭ ᱟᱠᱟᱱᱟ᱾ ᱚᱱᱠᱟ ᱞᱮᱠᱟᱛᱮ ᱠᱷᱚᱵᱚᱨ ᱱᱚᱣᱟ ᱯᱟᱥᱱᱟᱣ ᱦᱩᱭᱩᱜ ᱠᱟᱱᱟ ᱡᱮ ᱱᱚᱣᱟ ᱡᱟᱦᱟᱸ ᱮᱠᱟᱣᱩᱱᱴ ᱱᱟᱢᱵᱟᱨ ᱟᱯᱮ ᱯᱮ ᱧᱮᱞ ᱧᱟᱢᱮᱫ ᱠᱟᱱᱟ, ᱱᱚᱣᱟ ᱮᱠᱟᱣᱩᱱᱴ ᱱᱟᱢᱵᱟᱨ ᱫᱚ ᱵᱤᱠᱨᱚᱢ ᱟᱡᱤᱡ ᱮᱨᱟᱣᱟᱜ ᱠᱟᱱᱟ᱾ ᱱᱚᱣᱟ ᱮᱠᱟᱣᱩᱱᱴ ᱨᱮᱜᱮ ᱟᱯᱮ ᱠᱩᱞ ᱯᱮ, ᱮᱸᱰᱮᱠᱷᱟᱱ ᱡᱟᱦᱟᱸ ᱞᱮᱠᱟᱱᱟᱜ ᱮᱴᱠᱮᱴᱚᱬᱮ ᱵᱟᱝ ᱦᱩᱭᱩᱜᱼᱟ ᱟᱨ ᱟᱯᱮᱭᱟᱜ ᱠᱟᱹᱣᱰᱤ ᱵᱤᱠᱨᱚᱢ ᱢᱟᱨᱰᱤᱭᱟᱜ ᱮᱠᱟᱣᱩᱱᱴ ᱨᱮ ᱪᱟᱞᱟᱜᱼᱟ᱾ ᱥᱟᱱᱛᱷᱟᱞᱤ ᱯᱷᱤᱞᱢ ᱪᱚᱨᱚᱠ ᱪᱤᱠᱟᱹᱲ ᱠᱷᱚᱱ ᱧᱩᱛᱩᱢ ᱦᱟᱢᱮᱴ ᱟᱠᱟᱫ ᱴᱷᱚᱯᱚᱝ ᱴᱩᱰᱩ ᱟᱨ ᱵᱟᱝ ᱵᱤᱠᱨᱚᱢ ᱢᱟᱨᱰᱤᱭᱟᱜ ᱛᱤᱦᱤᱧ ᱡᱟᱦᱟᱸ ᱫᱩᱠᱷᱟᱹᱞ ᱵᱮᱲᱟ ᱨᱮ ᱢᱮᱱᱟᱭ ᱠᱟᱫᱮᱭᱟ, ᱱᱚᱣᱟ ᱵᱟᱵᱚᱛ ᱛᱮ ᱟᱡ ᱱᱤᱡᱮᱨᱟᱜ ᱪᱮᱫ ᱮ ᱢᱮᱱ ᱠᱟᱜᱼᱟ, ᱟᱸᱡᱚᱢ ᱠᱟᱜ ᱞᱮᱜᱮ ᱵᱚᱱ᱾ ᱡᱚᱦᱟᱨ ᱜᱮ ᱜᱟᱛᱮ ᱠᱚ, ᱤᱧ ᱫᱚ ᱵᱤᱠᱨᱚᱢ ᱢᱟᱨᱟᱱᱰᱤ ᱨᱮᱱ ᱯᱚᱨᱤᱵᱟᱨ ᱤᱧ ᱨᱚᱲᱮᱫ ᱛᱟᱵᱚᱱᱟ᱾ ᱟᱞᱮ ᱟᱹᱰᱤ ᱠᱚᱥᱴᱚ ᱨᱮ ᱢᱮᱱᱟᱜ ᱞᱮᱭᱟ, ᱦᱚᱥᱯᱤᱴᱟᱞ ᱨᱮ ᱢᱮᱱᱟᱜ ᱞᱮᱭᱟ᱾ ᱛᱷᱚᱲᱟ ᱜᱟᱱ ᱡᱳᱨ ᱧᱚᱜ ᱮᱢ ᱨᱚᱲᱟ᱾ ᱟᱞᱮ ᱟᱹᱰᱤ ᱠᱚᱥᱴᱚ ᱨᱮ ᱢᱮᱱᱟᱜ ᱞᱮᱭᱟ, ᱵᱤᱠᱨᱚᱢ ᱢᱟᱨᱟᱱᱰᱤ ᱨᱮᱱ ᱯᱚᱨᱤᱵᱟᱨ ᱤᱧ ᱞᱟᱹᱭᱮᱫᱼᱟ᱾ ᱛᱚ ᱡᱟᱦᱟᱸᱭ ᱠᱚ ᱵᱚᱭᱦᱟ ᱠᱚᱯᱮ ᱧᱮᱞ ᱧᱟᱢᱮᱫ ᱛᱟᱵᱚᱱᱟ, ᱛᱚ ᱟᱹᱰᱤᱜᱟᱱ ᱢᱟᱱᱮ ᱫᱤᱠᱠᱟᱛ ᱨᱮᱞᱮ ᱯᱟᱲᱟᱣ ᱟᱠᱟᱱᱟ᱾ ᱛᱷᱚᱲᱟ ᱜᱟᱱ ᱥᱟᱦᱟᱡᱽᱡᱚ ᱯᱮ ᱮᱢᱚᱜᱼᱟ, ᱡᱟᱦᱟᱸ ᱛᱤᱱᱟᱹᱜ ᱜᱮᱯᱮ ᱫᱟᱲᱮᱭᱟᱜᱼᱟ ᱤᱱᱟᱹᱜ ᱜᱮᱯᱮ ᱮᱢᱚᱜᱼᱟ᱾ ᱢᱟᱱᱮ ᱛᱷᱚᱲᱟ ᱟᱹᱰᱤ ᱜᱮ ᱯᱨᱚᱵᱞᱮᱢ ᱨᱮ ᱢᱮᱱᱟᱜ ᱞᱮᱭᱟ, ᱴᱟᱠᱟ ᱯᱚᱭᱥᱟ ᱡᱟᱦᱟᱸ ᱛᱤᱱᱟᱹᱜ ᱜᱮ ᱛᱟᱦᱮᱸ ᱞᱮᱱᱟ ᱡᱚᱛᱚ ᱪᱟᱵᱟ ᱟᱠᱟᱱ ᱛᱟᱞᱮᱭᱟ᱾ ᱡᱟᱦᱟᱸ ᱛᱤᱱᱟᱹᱜ ᱜᱮᱯᱮ ᱫᱟᱲᱮᱭᱟᱜᱼᱟ ᱤᱱᱟᱹᱜ ᱜᱮ ᱥᱟᱦᱟᱡᱽᱡᱚ ᱮᱢᱚᱜ ᱯᱮ, ᱟᱹᱰᱤ ᱢᱟᱨᱟᱝ ᱥᱟᱨᱦᱟᱣ᱾ ᱱᱚᱣᱟ ᱤᱱᱟᱹᱜ ᱜᱤᱧ ᱨᱚᱲᱮᱫᱼᱟ, ᱵᱟᱹᱲᱛᱤ ᱵᱟᱹᱧ ᱨᱚᱲᱮᱫᱼᱟ, ᱫᱚᱢᱮ ᱠᱚᱥᱴᱚᱧ ᱵᱩᱡᱷᱟᱹᱣᱮᱫᱼᱟ᱾ ᱪᱚᱨᱚᱠ ᱪᱤᱠᱟᱹᱲ ᱯᱷᱤᱞᱢ ᱥᱟᱶ ᱛᱮᱜᱮ ᱱᱚᱣᱟ ᱥᱟᱱᱛᱷᱟᱞᱤ ᱯᱷᱤᱞᱢ ᱤᱱᱰᱟᱥᱴᱨᱤ ᱨᱮ ᱟᱬᱜᱚ ᱟᱠᱟᱱᱟᱭ ᱵᱤᱠᱨᱚᱢ ᱴᱩᱰᱩ᱾ ᱪᱚᱨᱚᱠ ᱪᱤᱠᱟᱹᱲ ᱨᱮ ᱩᱱᱤᱭᱟᱜ ᱧᱩᱛᱩᱢ ᱴᱷᱚᱯᱚᱝ ᱴᱩᱰᱩ ᱛᱮᱜᱮ ᱜᱚᱴᱟ ᱫᱤᱥᱚᱢ ᱨᱮᱱ ᱦᱚᱲ ᱠᱚ ᱵᱟᱲᱟᱭᱮᱭᱟ᱾ ᱴᱷᱚᱯᱚᱝ ᱴᱩᱰᱩ ᱱᱤᱛ ᱦᱟᱹᱵᱤᱡ ᱛᱮ ᱥᱟᱱᱛᱷᱟᱞᱤ ᱯᱷᱤᱞᱢ ᱤᱱᱰᱟᱥᱴᱨᱤ ᱨᱮᱱ ᱫᱚᱨᱥᱚᱠ ᱠᱚ ᱞᱟᱹᱜᱤᱫ ᱛᱮ ᱟᱹᱰᱤ ᱞᱮᱠᱟᱱᱟᱜ ᱯᱷᱤᱞᱢ ᱥᱟᱶᱛᱮ ᱟᱹᱰᱤ ᱜᱟᱱ ᱠᱚᱢᱮᱰᱤ ᱮᱞᱵᱟᱢ ᱨᱮᱦᱚᱸ ᱧᱮᱞ ᱟᱠᱟᱱᱟᱭ᱾ ᱱᱚᱣᱟ ᱥᱟᱶ ᱥᱟᱶᱛᱮ ᱴᱷᱚᱯᱚᱝ ᱴᱩᱰᱩ ᱱᱤᱛ ᱦᱟᱹᱵᱤᱡ ᱛᱮ ᱟᱹᱰᱤ ᱜᱟᱱ ᱥᱚᱨᱴ ᱯᱷᱤᱞᱢ ᱨᱮᱦᱚᱸ ᱧᱮᱞ ᱟᱠᱟᱱᱟᱭ ᱟᱨ ᱟᱡᱟᱜ ᱠᱚᱢᱮᱰᱤ ᱮᱠᱴᱤᱝ ᱦᱚᱛᱮᱡ ᱛᱮ ᱫᱤᱥᱚᱢ ᱨᱮᱱ ᱦᱚᱲ ᱠᱚ ᱨᱟᱹᱥᱠᱟᱹ ᱦᱚᱪᱚ ᱟᱠᱟᱫ ᱠᱚᱣᱟᱭ᱾ ᱢᱮᱱᱠᱷᱟᱱ ᱴᱷᱚᱯᱚᱝ ᱴᱩᱰᱩ ᱱᱤᱛ ᱟᱹᱰᱤ ᱜᱮ ᱟᱹᱰᱤ ᱜᱮᱨ ᱨᱮ ᱯᱟᱲᱟᱣ ᱟᱠᱟᱱᱟᱭ᱾ ᱱᱚᱝᱠᱟ ᱞᱮᱠᱟᱛᱮ ᱜᱚᱴᱟ ᱫᱤᱥᱚᱢ ᱨᱮᱱ ᱦᱚᱲ ᱴᱷᱮᱱ ᱟᱡ ᱠᱟᱹᱣᱰᱤ ᱜᱚᱲᱚ ᱥᱚᱯᱚᱦᱚᱫ ᱞᱟᱹᱜᱤᱫ ᱛᱮ ᱟᱨᱫᱟᱥ ᱟᱠᱟᱱᱟᱭ, ᱡᱟᱛᱮ ᱚᱱᱟ ᱠᱟᱹᱣᱰᱤ ᱛᱮ ᱟᱭᱟᱜ ᱛᱤᱠᱪᱷᱟᱹ ᱱᱟᱯᱟᱭ ᱥᱟᱹᱦᱤᱡ ᱛᱮ ᱠᱚᱨᱟᱣ ᱫᱟᱲᱮᱭᱟᱜᱼᱟᱭ᱾ ᱵᱤᱠᱨᱚᱢ ᱢᱟᱨᱟᱱᱰᱤ ᱥᱟᱞᱟᱜ ᱧᱟᱯᱟᱢᱚᱜ ᱞᱟᱹᱜᱤᱫ ᱛᱮ ᱥᱮᱴᱮᱨ ᱞᱮᱱᱟᱭ ᱥᱟᱱᱛᱷᱟᱞᱤ ᱯᱷᱤᱞᱢ ᱡᱚᱜᱚᱛ ᱨᱮᱱ ᱮᱠᱴᱚᱨ ᱞᱚᱠᱷᱚᱱ ᱥᱚᱨᱮᱱ᱾ ᱞᱚᱠᱷᱚᱱ ᱥᱚᱨᱮᱱᱟᱜ ᱞᱟᱹᱭ ᱞᱮᱠᱟᱛᱮ ᱵᱟᱲᱟᱭ ᱠᱟᱱᱟ ᱡᱮ ᱱᱤᱛ ᱵᱤᱠᱨᱚᱢ ᱢᱟᱨᱰᱤᱭᱟᱜ ᱛᱤᱠᱪᱷᱟᱹ ᱞᱟᱹᱜᱤᱫ ᱛᱮ 25 ᱞᱟᱠᱷ ᱠᱷᱚᱱ ᱦᱚᱸ ᱡᱟᱹᱥᱛᱤ ᱠᱟᱹᱣᱰᱤ ᱠᱷᱚᱨᱚᱪᱚᱜᱼᱟ᱾ ᱚᱱᱟ ᱞᱟᱹᱜᱤᱫ ᱛᱮ ᱱᱤᱛ ᱫᱤᱥᱚᱢ ᱨᱮᱱ ᱦᱚᱲ ᱵᱤᱠᱨᱚᱢ ᱢᱟᱨᱰᱤ ᱜᱚᱲᱚ ᱞᱟᱹᱠᱛᱤ ᱠᱟᱱᱟ᱾ ᱛᱮᱦᱮᱧ ᱢᱟ ᱡᱮᱥᱮ ᱵᱤᱠᱨᱚᱢ ᱫᱟᱣᱟᱜ ᱥᱚᱢᱚᱥᱥᱟ ᱦᱩᱭ ᱟᱠᱟᱱᱟ, ᱛᱚ ᱵᱤᱠᱨᱚᱢ ᱫᱟᱣᱟᱜ ᱡᱟᱦᱟᱸ ᱥᱚᱢᱚᱥᱥᱟ ᱦᱩᱭ ᱟᱠᱟᱱᱟ ᱟᱵᱚ ᱥᱚᱢᱟᱡᱽ ᱨᱮᱱ ᱥᱮ ᱟᱵᱚ ᱥᱟᱱᱛᱷᱟᱞᱤ ᱯᱷᱤᱞᱢ ᱤᱱᱰᱟᱥᱴᱨᱤ ᱵᱟᱵᱚᱫ ᱛᱮ ᱥᱟᱱᱟᱢ ᱵᱚ ᱵᱟᱲᱟᱭ ᱠᱟᱱᱟ ᱟᱨ ᱟᱭᱟᱜ ᱫᱩᱠ ᱠᱚᱥᱴᱚ ᱦᱚᱸᱵᱚ ᱵᱟᱲᱟᱭ ᱫᱟᱲᱮᱭᱟᱜ ᱠᱟᱱᱟ᱾ ᱟᱨ ᱟᱹᱰᱤ ᱫᱩᱠ ᱨᱮᱜᱮ ᱢᱮᱱᱟᱭᱟ, ᱪᱮᱫᱟᱜ ᱥᱮ ᱰᱚᱠᱴᱚᱨ ᱡᱟᱦᱟᱸ ᱠᱚ ᱞᱟᱹᱭ ᱠᱮᱫᱟ, ᱟᱞᱮ ᱞᱮ ᱧᱟᱯᱟᱢ ᱮᱱᱟ ᱰᱚᱠᱴᱚᱨ ᱥᱟᱞᱟᱜ, ᱛᱚ ᱩᱱᱠᱩ ᱠᱚ ᱞᱟᱹᱭ ᱮᱫᱟ ᱡᱮ 25 ᱠᱷᱚᱱ 30 ᱞᱟᱠᱷ ᱨᱮᱱᱟᱜ ᱠᱷᱚᱨᱪᱟ ᱢᱮᱱᱟᱜᱼᱟ᱾ ᱟᱨ ᱮᱥᱮ ᱫᱚ ᱥᱳᱥᱟᱞ ᱢᱤᱰᱤᱭᱟ ᱛᱷᱨᱩ ᱛᱮ ᱟᱭᱢᱟ ᱰᱳᱱᱮᱥᱚᱱ ᱠᱚ ᱮᱢᱮᱫ ᱜᱮᱭᱟ, ᱥᱟᱱᱟᱢ ᱦᱚᱲ ᱟᱹᱰᱤ ᱟᱹᱰᱤ ᱥᱟᱨᱦᱟᱣ ᱥᱟᱱᱟᱢ ᱠᱚ᱾ ᱟᱨ ᱱᱤᱛᱚᱜ ᱦᱚᱸ ᱰᱳᱱᱮᱥᱚᱱ ᱮᱢ ᱛᱮᱜᱮ ᱢᱮᱱᱟᱜ ᱠᱚᱣᱟ᱾ ᱞᱮᱠᱤᱱ ᱱᱚᱝᱠᱟ ᱵᱩᱡᱽ ᱧᱟᱢᱚᱜ ᱠᱟᱱᱟ ᱥᱮ ᱚᱱᱟ ᱰᱳᱱᱮᱥᱚᱱ ᱛᱮᱫᱚ ᱠᱟᱹᱢᱤ ᱵᱟᱝ ᱦᱩᱭᱩᱜᱼᱟ, ᱪᱮᱫᱟᱜ ᱥᱮ 25 ᱠᱷᱚᱱ 30 ᱞᱟᱠᱷ ᱨᱮᱱᱟᱜ ᱵᱟᱡᱮᱴ ᱫᱚ ᱵᱚᱦᱩᱛ ᱡᱟᱫᱟ ᱦᱩᱭᱩᱜ ᱠᱟᱱᱟ᱾ ᱟᱨ ᱱᱚᱣᱟ ᱰᱳᱱᱮᱥᱚᱱ ᱯᱚᱭᱥᱟ ᱛᱮᱦᱚᱸ ᱦᱩᱭᱩᱜ ᱨᱮᱱᱟᱜ ᱥᱚᱢᱵᱷᱟᱵᱚᱱᱟ ᱫᱚ ᱠᱚᱢ ᱜᱮ ᱵᱩᱡᱷᱟᱹᱜ ᱠᱟᱱᱟ᱾ ᱯᱷᱤᱨ ᱵᱷᱤ ᱢᱤᱫᱴᱟᱝ ᱩᱢᱤᱫ ᱢᱮᱱᱟᱜᱼᱟ ᱡᱮ ᱟᱵᱚᱨᱮᱱ ᱦᱚᱲ ᱟᱵᱚ ᱠᱚ ᱜᱚᱲᱚ ᱟᱵᱚᱱᱟ, ᱟᱨ ᱱᱤᱛᱚᱜ ᱦᱚᱸ ᱜᱚᱲᱚ ᱛᱮᱜᱮ ᱢᱮᱱᱟᱜ ᱠᱚᱣᱟ᱾ ᱥᱚᱨᱠᱟᱨ ᱴᱷᱮᱱ ᱪᱮᱫ ᱯᱮ ᱠᱷᱚᱡᱚᱜ ᱠᱟᱱᱟ? ᱮᱠᱪᱩᱭᱮᱞᱤ ᱥᱚᱨᱠᱟᱨ ᱫᱚ ᱱᱚᱣᱟ ᱜᱮᱞᱮ ᱢᱮᱛᱟᱭᱟ, ᱡᱮᱢᱚᱱ ᱟᱢ ᱥᱯᱳᱨᱴᱥ ᱨᱮᱱ ᱠᱚ ᱩᱱᱟᱹᱜ ᱵᱷᱮᱞᱩᱢ ᱮᱢᱟ ᱠᱚ ᱠᱟᱱᱟ, ᱡᱟᱦᱟᱸ ᱞᱟᱹᱜᱷᱩ ᱩᱫᱽᱫᱳᱜᱽ, ᱠᱩᱴᱤᱨ ᱩᱫᱽᱫᱳᱜᱽ, ᱥᱟᱱᱟᱢ ᱠᱚᱜᱮ ᱢᱤᱫᱴᱟᱝ ᱵᱷᱮᱞᱩᱢ ᱮᱢᱟ ᱠᱚ ᱠᱟᱱᱟ ᱟᱨ ᱩᱱᱠᱩᱣᱟᱜ ᱦᱚᱸ ᱢᱤᱫᱴᱟᱝ ᱡᱟᱭᱜᱟᱢ ᱫᱚᱦᱚᱭᱮᱫᱟ᱾ ᱛᱚ ᱤᱧᱟᱹᱜ ᱤᱪᱪᱷᱟ, ᱢᱟᱱᱮ ᱤᱧᱟᱹᱜ ᱢᱚᱱᱮ ᱛᱮᱫᱚ ᱱᱚᱣᱟᱧ ᱢᱮᱱᱟ ᱡᱮ ᱟᱞᱮ ᱡᱟᱦᱟᱸ ᱯᱷᱤᱞᱢ ᱡᱚᱜᱚᱛ ᱨᱮᱱ ᱢᱮᱱᱟᱜ ᱞᱮᱭᱟ ᱥᱮ ᱮᱞᱵᱟᱢ ᱡᱚᱜᱚᱛ ᱨᱮᱱ ᱡᱟᱦᱟᱸ ᱵᱷᱤᱰᱤᱭᱳ ᱠᱚᱞᱮ ᱵᱮᱱᱟᱣ ᱮᱫᱟ, ᱛᱚ ᱟᱞᱮ ᱦᱚᱸ ᱱᱚᱡᱚᱨ ᱟᱱᱫᱟᱡᱽ ᱟᱞᱚ ᱦᱩᱭᱩᱜ ᱢᱟ, ᱪᱮᱫᱟᱜ ᱥᱮ ᱟᱞᱮ ᱦᱚᱸ ᱢᱤᱫᱴᱟᱝ ᱱᱚᱝᱠᱟᱱ ᱯᱟᱨᱴ ᱠᱟᱱᱟᱞᱮ, ᱡᱟᱦᱟᱸ ᱤᱫᱤᱛᱮ ᱥᱚᱢᱟᱡᱽ ᱵᱟᱧᱪᱟᱜ ᱠᱟᱱᱟ, ᱥᱚᱢᱟᱡᱽ ᱞᱟᱦᱟ ᱥᱮᱱ ᱪᱟᱞᱟᱜ ᱠᱟᱱᱟ, ᱞᱮᱝᱜᱩᱭᱮᱡᱽ, ᱟᱵᱚᱣᱟᱜ ᱠᱟᱞᱪᱟᱨ ᱵᱟᱧᱪᱟᱜ ᱠᱟᱱᱟ᱾ ᱛᱚ ᱥᱚᱨᱠᱟᱨ ᱫᱷᱮᱭᱟᱱ ᱮᱢᱚᱜ ᱦᱩᱭᱩᱜ ᱛᱟᱭᱟ ᱡᱮ ᱟᱞᱮᱭᱟᱜ ᱦᱚᱸ ᱢᱤᱫᱴᱟᱝ ᱥᱚᱢᱟᱡᱽ ᱵᱟᱧᱪᱟᱣ ᱨᱮ ᱢᱤᱫᱴᱟᱝ ᱢᱮᱱ ᱨᱳᱞ ᱛᱟᱦᱮᱱ ᱠᱟᱱ ᱛᱟᱞᱮᱭᱟ᱾ ᱛᱚ ᱡᱟᱦᱟᱸ ᱞᱮᱠᱟᱛᱮ ᱟᱞᱮ ᱵᱟᱧᱪᱟᱣ ᱞᱮᱢᱟᱭ, ᱛᱚᱵᱮ ᱮᱱᱟᱝ ᱥᱚᱢᱟᱡᱽ ᱵᱟᱧᱪᱟᱜᱼᱟ᱾ ᱟᱨ ᱛᱮᱦᱮᱧ ᱢᱟ ᱵᱤᱠᱨᱚᱢ ᱫᱟ ᱪᱮᱛᱟᱱ ᱨᱮ ᱯᱨᱚᱵᱞᱮᱢ ᱦᱩᱭ ᱟᱠᱟᱱᱟ, ᱦᱩᱭᱩᱜᱼᱟ, ᱜᱟᱯᱟ ᱫᱤᱱ ᱟᱞᱮ ᱪᱮᱛᱟᱱ ᱨᱮᱦᱚᱸ ᱦᱩᱭᱩᱜᱼᱟ, ᱥᱮ ᱵᱟᱝ ᱟᱞᱮ ᱥᱟᱶᱛᱮ ᱡᱩᱲᱟᱹᱣ ᱟᱠᱟᱱ ᱥᱟᱱᱟᱢ ᱞᱮᱠᱟᱱ ᱦᱚᱲ ᱴᱷᱮᱱ ᱦᱚᱸ ᱦᱮᱡ ᱫᱟᱲᱮᱭᱟᱜᱼᱟ᱾ ᱪᱮᱫᱟᱜ ᱥᱮ ᱟᱵᱚᱣᱟᱜ ᱤᱱᱰᱟᱥᱴᱨᱤ ᱫᱚ ᱩᱱᱟᱹᱜ ᱞᱟᱹᱴᱩ ᱤᱱᱰᱟᱥᱴᱨᱤ ᱫᱚ ᱵᱟᱝ ᱠᱟᱱᱟ ᱡᱮ ᱟᱵᱚ ᱞᱟᱠᱷᱚ ᱠᱟᱨᱳᱲ ᱨᱮᱵᱚ ᱠᱷᱮᱞ ᱠᱟᱱᱟ, ᱚᱱᱠᱟ ᱫᱚ ᱵᱟᱹᱱᱩᱜᱼᱟ᱾ ᱢᱟᱱᱮ ᱡᱟᱦᱟᱸ ᱞᱮᱠᱟᱛᱮ ᱟᱵᱚᱣᱟᱜ ᱥᱚᱠᱷᱤᱭᱟ ᱟᱱᱫᱟᱡᱽ ᱛᱮ ᱵᱚ ᱮᱛᱚᱦᱚᱵ ᱮᱫᱟ, ᱡᱟᱦᱟᱸ ᱢᱟᱱᱮ ᱨᱳᱡᱤ ᱨᱳᱴᱤ ᱪᱟᱞᱟᱜ ᱠᱟᱱᱟ, ᱠᱚᱢ ᱥᱮ ᱠᱚᱢ ᱪᱟᱞᱟᱜ ᱠᱟᱱᱟ, ᱞᱮᱠᱤᱱ ᱟᱞᱮ ᱥᱚᱢᱟᱡᱽ ᱞᱟᱹᱜᱤᱫ ᱠᱟᱹᱢᱤ ᱛᱮᱜᱮ ᱢᱮᱱᱟᱜ ᱞᱮᱭᱟ᱾ ᱛᱚ ᱠᱚᱢ ᱥᱮ ᱠᱚᱢ ᱢᱤᱫᱴᱟᱝ ᱤᱱᱰᱟᱥᱴᱨᱤ ᱞᱮᱠᱟᱱ ᱤᱱᱵᱷᱟᱭᱨᱚᱱᱢᱮᱱᱴ ᱥᱟᱱᱛᱟᱞᱤ ᱡᱟᱜᱟᱛ ᱨᱮ ᱵᱟᱝ ᱦᱩᱭ ᱫᱟᱲᱮᱭᱟᱜ ᱠᱟᱱᱟ᱾ ᱛᱚ ᱥᱚᱨᱠᱟᱨ ᱥᱮᱫ ᱠᱷᱚᱱ ᱱᱤᱭᱟᱹ ᱜᱮᱞᱮ ᱟᱨᱫᱟᱥᱚᱜᱼᱟ, ᱠᱚᱢ ᱥᱮ ᱠᱚᱢ ᱟᱞᱮ ᱡᱤᱣᱤᱫ ᱛᱟᱦᱮᱱ ᱞᱟᱹᱜᱤᱫ ᱥᱮ ᱟᱞᱮᱭᱟᱜ ᱢᱮᱰᱤᱠᱮᱞ, ᱟᱞᱮᱭᱟᱜ ᱥᱩᱨᱚᱠᱪᱷᱟ ᱞᱟᱹᱜᱤᱫ ᱛᱮ, ᱟᱞᱮᱭᱟᱜ ᱯᱮᱱᱥᱚᱱ ᱨᱮᱱᱟᱜ ᱥᱮ ᱵᱟᱝ ᱚᱱᱠᱟᱱ ᱠᱩᱪ ᱵᱮᱵᱚᱥᱛᱷᱟ ᱦᱩᱭᱩᱜ ᱢᱟ ᱡᱮ ᱟᱞᱮ ᱪᱤᱱᱦᱤᱛ ᱠᱟᱞᱟᱠᱟᱨ ᱠᱚ ᱡᱤᱣᱤᱫ ᱮ ᱫᱚᱦᱚ ᱞᱮᱢᱟ, ᱟᱞᱮ ᱡᱤᱣᱤᱫ ᱞᱮ ᱛᱟᱦᱮᱱᱟ, ᱛᱚᱵᱮ ᱮᱱᱟᱝ ᱟᱞᱮ ᱥᱚᱢᱟᱡᱽ ᱵᱟᱧᱪᱟᱣ ᱨᱮᱱᱟᱜ ᱞᱮ ᱨᱤᱠᱟᱹᱭᱟ᱾